ᱱᱩᱜᱼᱩᱭ ᱡᱟᱹᱴᱩᱣᱟᱜ ᱠᱷᱩᱲᱭᱟᱹ ᱵᱩᱫᱽᱫᱷᱤ ᱛᱮ ᱱᱚᱣᱟ ᱵᱷᱟᱫᱚᱨ ᱢᱟᱥ ᱨᱮ ᱱᱩᱠᱩ ᱫᱚᱠᱚ ᱪᱟᱞᱟᱜ ᱠᱟᱱ ᱛᱟᱦᱮᱱᱚᱜᱼᱟ᱾ ᱢᱟᱱᱮ ᱵᱷᱟᱫᱚᱨ ᱢᱟᱥ ᱡᱚᱸᱰᱨᱟ ᱜᱟᱫᱟᱨ ᱞᱮᱱ ᱠᱷᱟᱡ ᱜᱮ, ᱫᱮᱞᱟ ᱵᱚᱱ ᱭᱟ, ᱫᱮᱞᱟ ᱵᱚᱱ ᱢᱩᱱᱰᱨᱤ, ᱪᱮᱫ ᱵᱚᱱ ᱪᱤᱠᱟᱹᱭᱟ? ᱡᱚᱸᱰᱨᱟ ᱜᱟᱫᱟᱨ ᱱᱟ, ᱠᱟᱹᱦᱩ ᱠᱚ ᱞᱟᱜᱟᱣ ᱱᱟ᱾ ᱫᱮᱞᱟ ᱢᱩᱱᱰᱨᱤ ᱫᱮᱞᱟ, ᱟᱨ ᱵᱟᱠᱷᱟᱡ ᱯᱮᱲᱟ ᱠᱚ ᱵᱟᱠᱚ ᱞᱟᱜᱟᱜᱼᱟ, ᱠᱷᱟᱡ ᱵᱷᱟᱸᱜᱟᱜ ᱟᱠᱚ᱾ ᱟᱨ ᱡᱚᱸᱰᱨᱟ ᱜᱟᱫᱟᱨ ᱞᱚᱵ ᱛᱮ ᱟᱹᱭᱩᱨ ᱤᱫᱤᱭᱮᱫ ᱠᱚ ᱛᱟᱦᱮᱸᱜᱼᱟ᱾ ᱟᱨ ᱢᱟᱱᱮ ᱡᱚᱸᱰᱨᱟ ᱫᱟᱠᱟ ᱡᱚᱢ ᱞᱚᱵ, ᱟᱨ ᱦᱟᱹᱱᱠᱤᱱ ᱦᱚᱸ ᱜᱷᱟᱸᱜᱽᱨᱟ ᱛᱤᱠᱤ ᱡᱚᱢ ᱞᱚᱵ ᱛᱮᱠᱚ ᱢᱩᱱᱰᱨᱤ ᱦᱚᱸᱠᱚ ᱥᱟᱯᱲᱟᱣ ᱜᱚᱫᱚᱜ ᱠᱟᱱ ᱛᱟᱦᱮᱸᱱ᱾ ᱟᱨ ᱠᱚ ᱪᱟᱞᱟᱜ ᱠᱟᱱ ᱛᱟᱦᱮᱱᱚᱜ ᱜᱮᱭᱟ᱾ ᱟᱫᱚ ᱚᱱᱟᱛᱮ ᱱᱩᱠᱩᱣᱟᱜ ᱟᱥᱞᱤ ᱧᱩᱛᱩᱢ ᱛᱟᱠᱚ ᱫᱚᱠᱚ ᱢᱮᱛᱟ ᱠᱚ ᱠᱟᱱᱟ ᱡᱚᱛᱚ ᱩᱱᱠᱩ ᱥᱮᱴ ᱜᱮ ᱧᱩᱛᱩᱢ ᱫᱚ ᱪᱟᱫᱚᱨ ᱵᱟᱫᱚᱱᱤ᱾ ᱟᱫᱚ ᱩᱱᱤ ᱡᱟᱹᱴᱩ ᱟᱨ ᱚᱠᱚᱭ ᱢᱤᱫᱴᱮᱱ ᱞᱟᱹᱭ ᱠᱮᱫᱟ, ᱟᱨ ᱚᱸᱰᱮ ᱟᱨᱚ ᱵᱟᱨᱭᱟᱧ ᱧᱮᱞᱮᱫ ᱠᱤᱱᱟ᱾ ᱢᱩᱱᱰᱨᱤ ᱜᱤᱫᱽᱨᱟᱹ᱾ ᱩᱱᱠᱤᱱ ᱫᱚ ᱱᱩᱠᱤᱱ ᱴᱟᱜ ᱱᱩᱠᱤᱱ ᱫᱚ ᱟᱹᱣᱨᱤᱧ ᱞᱟᱹᱭ ᱛᱟᱲᱟᱢᱟ᱾ ᱦᱮᱸ, ᱞᱟᱹᱭ ᱠᱤᱱ, ᱦᱮᱸ, ᱟᱨ ᱱᱩᱠᱤᱱ ᱢᱟᱹᱫᱟᱹᱲᱤᱭᱟᱹ ᱫᱚ ᱠᱟᱹᱫᱩ ᱟᱨ ᱢᱤᱫᱴᱮᱱ ᱫᱚ ᱡᱟᱹᱫᱩ᱾ ᱟᱨ ᱱᱩᱭ ᱛᱟᱭᱱᱚᱢ ᱩᱛᱟᱹᱨ ᱨᱮᱱ ᱫᱚᱠᱚ ᱢᱮᱛᱟᱭᱟ ᱡᱟᱹᱢᱴᱷᱩ᱾ ᱠᱟᱹᱫᱩ ᱟᱨ ᱡᱟᱹᱫᱩ᱾ ᱟᱨ ᱛᱟᱭᱱᱚᱢ ᱩᱛᱟᱹᱨ ᱨᱮᱱ ᱫᱚ